ᱡᱚᱦᱟᱨ ᱜᱮ ᱥᱟᱱᱟᱢ ᱠᱚ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ᱾ ᱛᱮᱦᱮᱧ ᱫᱚᱧ ᱥᱮᱴᱮᱨ ᱟᱠᱟᱱ ᱰᱟᱱᱠᱩᱲᱟ ᱯᱨᱚᱠᱷᱚᱸᱰ ᱵᱟᱲᱮ ᱜᱷᱩᱴᱩ ᱦᱚᱲ ᱟᱛᱳ ᱨᱮ᱾ ᱟᱨ ᱱᱚᱰᱮᱱᱟᱜ ᱢᱤᱫᱴᱮᱱ ᱤᱭᱟᱹ ᱵᱚᱞᱮ ᱪᱤᱛᱨᱚ, ᱡᱮ ᱢᱟᱹᱡᱷᱤ ᱛᱷᱟᱱ ᱨᱮᱱᱟᱜ ᱪᱤᱛᱨᱚᱧ ᱩᱫᱩᱜ ᱟᱯᱮᱭᱟ, ᱡᱮ ᱵᱚᱞᱮ ᱟᱵᱚ ᱥᱚᱢᱟᱡᱽ ᱨᱮᱱᱟᱜ ᱪᱮᱫ ᱞᱮᱠᱟᱱ ᱢᱟᱹᱡᱷᱤ ᱛᱷᱟᱱ ᱟᱨ ᱟᱵᱚ ᱱᱤᱭᱟᱹ ᱢᱟᱹᱡᱷᱤ ᱛᱷᱟᱱ ᱡᱚᱜᱟᱣ ᱦᱳᱱᱟ ᱪᱟᱦᱤᱭᱮ᱾ ᱚᱱᱟ ᱱᱮᱛᱟᱨ ᱧᱮᱞᱚᱜ ᱠᱟᱱᱟ ᱵᱟᱹᱭ ᱵᱟᱹᱭ ᱛᱮᱠᱚ ᱰᱷᱤᱞᱟᱹᱣ ᱤᱫᱤᱭᱮᱫᱟ ᱟᱵᱚ ᱟᱛᱳ ᱥᱚᱢᱟᱡᱽ ᱨᱮᱱ ᱦᱚᱲ ᱥᱮ ᱢᱟᱹᱡᱷᱤ ᱯᱟᱨᱜᱟᱱᱤᱠ ᱡᱤᱛᱱᱟ ᱵᱷᱤ ᱦᱮᱱᱟᱜ ᱠᱚᱣᱟ, ᱡᱚᱛᱚ ᱠᱚ ᱰᱷᱤᱞᱟᱹᱣ ᱤᱫᱤᱭᱮᱫᱟ᱾ ᱚᱱᱟᱜᱮ ᱢᱤᱫᱴᱮᱱ ᱱᱟᱠᱥᱟᱧ ᱧᱮᱞ ᱦᱚᱪᱚᱭᱮᱫ ᱯᱮᱭᱟ, ᱵᱚᱞᱮ ᱢᱟᱹᱡᱷᱤ ᱛᱷᱟᱱ ᱨᱮᱱᱟᱜ ᱵᱚᱞᱮ ᱱᱟᱠᱥᱟ ᱪᱮᱫ ᱞᱮᱠᱟ ᱢᱮᱱᱟᱜᱼᱟ᱾ ᱟᱨ ᱟᱛᱳ ᱴᱚᱞᱟ ᱨᱮᱱ ᱦᱚᱲ ᱦᱚᱸᱠᱚ ᱜᱩᱱᱟᱹᱱᱚᱜ ᱠᱟᱱᱟ ᱵᱚᱞᱮ ᱱᱤᱭᱟᱹ ᱟᱵᱚᱣᱟᱜ ᱢᱟᱹᱡᱷᱤ ᱛᱷᱟᱱ ᱠᱟᱱᱟ, ᱟᱥᱛᱷᱟᱱ ᱠᱟᱱ ᱛᱟᱵᱚᱱᱟ᱾ ᱪᱮᱫᱟᱜ ᱥᱮᱫᱟᱭ ᱡᱩᱜᱽ ᱠᱷᱚᱱ ᱜᱮ ᱱᱤᱭᱟᱹ ᱢᱮᱱᱟᱜ ᱦᱤᱡᱩᱜ ᱦᱮᱱᱟᱜ ᱛᱟᱵᱚᱱᱟ ᱟᱵᱚᱣᱟᱜ᱾ ᱟᱨ ᱱᱤᱭᱟᱹ ᱜᱮ ᱚᱱᱠᱟ ᱵᱚᱱ ᱰᱷᱤᱞᱟᱹᱣ ᱜᱤᱰᱤ ᱠᱟᱜᱼᱟ, ᱛᱚᱵᱮ ᱟᱵᱚ ᱟᱹᱫᱤᱵᱟᱹᱥᱤ ᱪᱮᱫ ᱞᱮᱠᱟ ᱛᱮᱵᱚᱱ ᱠᱟᱦᱞᱟᱜᱼᱟ? ᱱᱤᱭᱟᱹ ᱜᱮ ᱱᱚᱜᱼᱚᱭ ᱱᱟᱥᱮ ᱤᱭᱟᱹ ᱠᱮᱢᱮᱨᱟᱢᱮᱱ ᱩᱫᱩᱜ ᱢᱮ, ᱱᱤᱭᱟᱹ ᱪᱮᱫ ᱞᱮᱠᱟ ᱧᱮᱞᱚᱜ ᱠᱟᱱᱟ, ᱛᱤᱱᱟᱹᱜ ᱡᱩᱫᱟᱹ ᱟᱹᱭᱠᱟᱹᱜ ᱠᱟᱱᱟ ᱱᱤᱭᱟᱹ ᱧᱮᱞ ᱛᱮᱜᱮ᱾ ᱢᱟ ᱧᱮᱞ ᱯᱮ, ᱚᱠᱚᱭ ᱱᱤᱭᱟᱹ ᱨᱮ ᱯᱩᱪ ᱠᱤᱪᱷᱩ ᱵᱟᱹᱱᱩᱜ ᱠᱚᱣᱟ, ᱟᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱡᱮ ᱛᱤᱱᱟᱹᱜ ᱜᱟᱡᱟᱲ ᱴᱷᱩᱵᱟᱹᱣ ᱠᱟᱱᱟ᱾ ᱟᱫᱚ ᱱᱤᱭᱟᱹ ᱜᱮ ᱨᱚᱲ ᱠᱷᱟᱡ ᱠᱩᱪ ᱦᱚᱲ ᱠᱚ ᱟᱥᱠᱮᱛᱚᱜᱼᱟ, ᱢᱟᱹᱡᱷᱤ ᱢᱚᱬᱮ ᱦᱚᱲ ᱠᱚ ᱟᱥᱠᱮᱛᱚᱜᱼᱟ, ᱪᱮᱫᱟᱜ ᱱᱤᱝᱠᱟᱢ ᱨᱚᱲ ᱮᱫᱟ, ᱪᱮᱫᱟᱜ ᱦᱟᱝᱠᱟᱢ ᱨᱚᱲ ᱮᱫᱟ? ᱟᱨᱮ ᱭᱟᱨ, ᱡᱚ ᱧᱮᱞ ᱴᱷᱤᱠᱚᱜ ᱠᱟᱱᱟ, ᱚᱱᱟ ᱛᱮᱧ ᱨᱚᱲ ᱮᱫᱟ᱾ ᱟᱫᱚ ᱱᱚᱰᱮᱧ ᱠᱩᱞᱤ ᱠᱚᱣᱟ, ᱢᱟᱹᱡᱷᱤ ᱵᱟᱵᱟ ᱛᱟᱠᱚᱧ ᱠᱩᱞᱤ ᱠᱚᱣᱟ, ᱵᱟᱹᱱᱩᱜ ᱠᱚᱣᱟ ᱚᱲᱟᱜ ᱨᱮ᱾ ᱟᱫᱚ ᱱᱤᱭᱟᱹ ᱨᱮᱱᱟᱜ ᱱᱟᱠᱥᱟ ᱟᱯᱮᱧ ᱩᱫᱩᱜ ᱤᱧ ᱠᱳᱥᱤᱥ ᱠᱮᱫᱟ, ᱵᱟᱠᱤ ᱵᱟᱫ ᱟᱯᱮ ᱱᱤᱭᱟᱹ ᱵᱷᱤᱰᱤᱭᱳ ᱟᱯᱮ ᱟᱜᱮ ᱯᱮ ᱵᱟᱲᱦᱟᱣ ᱮᱫᱟ ᱥᱮ ᱵᱟᱯᱮ ᱵᱟᱲᱦᱟᱣ ᱮᱫᱟ, ᱞᱮᱠᱤᱱ ᱟᱯᱮ ᱥᱚᱢᱟᱡᱽᱫᱟᱨ ᱦᱮᱱᱟᱜ ᱛᱟᱯᱮ ᱠᱷᱟᱡ, ᱱᱤᱛ ᱫᱚ ᱱᱤᱝᱠᱟ ᱫᱚ ᱢᱟᱹᱡᱷᱤ ᱛᱷᱟᱱ ᱫᱚ ᱵᱟᱝ ᱦᱳᱱᱟ ᱪᱟᱦᱤᱭᱮ᱾ ᱟᱫᱚ ᱟᱯᱮ ᱴᱷᱮᱱ ᱢᱤᱫᱴᱮᱱ ᱥᱟᱣᱟᱞ ᱫᱟ, ᱟᱵᱚ ᱢᱟᱹᱡᱷᱤ ᱛᱷᱟᱱ ᱫᱚ ᱦᱟᱨᱮᱠ ᱟᱛᱳ ᱨᱮ ᱪᱮᱫᱟᱜ ᱵᱚᱱ ᱫᱚᱦᱚᱭ ᱠᱟᱜ ᱠᱟᱱᱟ? ᱱᱤᱭᱟᱹ ᱟᱯᱮ ᱴᱷᱮᱱ ᱢᱤᱫᱴᱮᱱ ᱥᱟᱣᱟᱞ ᱢᱮᱱᱟᱜᱼᱟ, ᱪᱮᱫᱟᱜ ᱢᱟᱹᱡᱷᱤ ᱛᱷᱟᱱ ᱢᱚᱛᱞᱚᱵ ᱪᱮᱫ ᱠᱟᱱᱟ? ᱟᱨ ᱪᱮᱫᱟᱜ ᱢᱟᱹᱡᱷᱤ ᱛᱷᱟᱱ ᱵᱚ ᱟᱵᱚ ᱵᱚᱱ ᱤᱭᱟᱹ ᱠᱩᱞᱦᱤ ᱟᱜᱮ ᱨᱮᱵᱚᱱ ᱫᱚᱦᱚᱭᱮᱫᱟ, ᱤᱭᱟᱹ ᱢᱟᱹᱦᱱᱮ ᱥᱟᱞ ᱨᱮ ᱢᱤᱫ ᱫᱷᱚᱢ ᱵᱚᱱ ᱫᱮᱣᱟ ᱥᱮᱣᱟᱭᱮᱫᱟ, ᱮᱱᱛᱮ ᱟᱵᱚ ᱢᱟ ᱟᱨ ᱵᱟᱠᱷᱟᱡ ᱮᱴᱟᱜ ᱮᱴᱟᱜ ᱫᱷᱚᱨᱚᱢ ᱵᱚᱱ ᱯᱟᱸᱡᱟᱭᱮᱫᱟ᱾ ᱞᱮᱠᱤᱱ ᱱᱤᱭᱟᱹ ᱪᱮᱫᱟᱜ ᱠᱟᱱᱟ? ᱥᱟᱣᱟᱞ ᱱᱤᱭᱟᱹ ᱠᱟᱱᱟ, ᱪᱮᱫᱟᱜ ᱟᱵᱚ ᱤᱭᱟᱹ ᱢᱟᱹᱡᱷᱤ ᱛᱷᱟᱱ ᱵᱚᱱ ᱫᱚᱦᱚᱭᱮᱫᱟ? ᱪᱮᱫᱟᱜ ᱱᱤᱝᱠᱟ ᱤᱭᱟᱹ ᱱᱤᱭᱟᱹ ᱯᱷᱟᱹᱜᱩᱣᱟᱹ ᱠᱚᱨᱮ ᱱᱤᱭᱟᱹ ᱵᱚᱱ ᱵᱤᱫ ᱮᱫᱟ ᱵᱚᱱ ᱪᱤᱠᱟᱹᱭᱮᱫᱟ, ᱥᱮ ᱤᱱᱟᱹ ᱠᱷᱩᱱᱴᱤ ᱠᱚ ᱤᱭᱟᱹ, ᱟᱨ ᱪᱮᱫᱟᱜ ᱱᱤᱭᱟᱹ ᱠᱚ ᱤᱭᱟᱹ ᱵᱩᱡᱷᱟᱹᱣ ᱡᱟᱹᱨᱩᱨᱤ ᱠᱟᱱ ᱛᱟᱵᱚᱱᱟ᱾ ᱞᱮᱠᱤᱱ ᱟᱵᱚ ᱦᱚᱲ ᱱᱤᱭᱟᱹ ᱠᱚ ᱵᱟᱵᱚᱱ ᱵᱩᱡᱷᱟᱹᱣᱟ᱾ ᱵᱟᱥ ᱪᱮᱫ ᱮᱢ ᱢᱮᱱᱟ, ᱨᱚᱲ ᱠᱷᱟᱡ ᱢᱟ ᱟᱭᱢᱟ ᱰᱷᱮᱨ ᱠᱟᱛᱷᱟ ᱦᱮᱱᱟᱜᱼᱟ, ᱞᱮᱠᱤᱱ ᱪᱮᱫ ᱤᱧ ᱢᱮᱱᱟ, ᱟᱭᱢᱟ ᱠᱟᱛᱷᱟ ᱢᱮᱱᱟᱜᱼᱟ ᱱᱤᱭᱟᱹ ᱢᱟᱹᱡᱷᱤ ᱛᱷᱟᱱ ᱵᱟᱨᱮ ᱛᱮᱦᱚᱸ, ᱞᱮᱠᱤᱱ ᱚᱠᱚᱭᱴᱟᱜ ᱞᱟᱦᱟᱭ ᱦᱤᱡᱩᱜᱼᱟ ᱞᱟᱦᱟ ᱞᱟᱹᱜᱤᱫ, ᱵᱚᱞᱮ ᱱᱤᱭᱟᱹ ᱠᱚ ᱵᱟᱧᱪᱟᱣ ᱞᱟᱹᱜᱤᱫ ᱛᱮ ᱚᱠᱚᱭ ᱞᱟᱦᱟᱭ ᱦᱤᱡᱩᱜᱼᱟ? ᱟᱫᱚ ᱤᱧ ᱢᱤᱫᱴᱮᱱ ᱢᱤᱰᱤᱭᱟ ᱯᱟᱨᱵᱷᱟ ᱞᱮᱠᱟᱛᱮ ᱵᱟᱵᱩᱞ ᱴᱩᱰᱩ, ᱵᱚᱞᱮ ᱟᱯᱮ ᱠᱚ ᱱᱤᱭᱟᱹᱧ ᱩᱫᱩᱜ ᱟᱯᱮ ᱠᱟᱱᱟ, ᱱᱤᱭᱟᱹ ᱟᱵᱚᱣᱟᱜ ᱥᱚᱢᱟᱡᱽ ᱨᱮᱱᱟᱜ ᱦᱟᱞ ᱪᱮᱫ ᱞᱮᱠᱟ ᱢᱮᱱᱟᱜᱼᱟ᱾ ᱟᱫᱚ ᱱᱤᱭᱟᱹ ᱜᱮ ᱟᱯᱮ ᱠᱚᱴᱷᱮᱡ, ᱴᱷᱤᱠ ᱜᱮᱭᱟ, ᱱᱤᱭᱟᱹ ᱜᱮ ᱱᱮᱦᱚᱨᱚᱜ ᱠᱟᱱᱟ, ᱵᱚᱞᱮ ᱱᱤᱭᱟᱹ ᱢᱟᱹᱡᱷᱤ ᱛᱷᱟᱱ ᱡᱟᱦᱟᱸ ᱞᱮᱠᱟᱛᱮ ᱵᱟᱧᱪᱟᱣ ᱫᱚᱦᱚᱭ ᱛᱟᱵᱚᱱ ᱯᱮ, ᱟᱨ ᱟᱵᱚᱣᱟᱜ ᱥᱚᱢᱟᱡᱽ, ᱟᱹᱫᱤᱵᱟᱹᱥᱤ ᱥᱚᱢᱟᱡᱽ ᱡᱮ ᱡᱩᱜᱽ ᱡᱩᱜᱽ ᱠᱷᱚᱱ ᱱᱤᱭᱟᱹ ᱢᱟᱹᱡᱷᱤ ᱛᱷᱟᱱ ᱦᱮᱱᱟᱜ ᱛᱟᱵᱚᱱ, ᱟᱫᱚ ᱱᱤᱭᱟᱹ ᱜᱮᱵᱚᱱ ᱰᱷᱤᱞᱟᱹᱣ ᱠᱷᱟᱡ ᱫᱚ ᱢᱚᱡᱽ ᱵᱟᱝ ᱟᱹᱭᱠᱟᱹᱜ ᱠᱟᱱᱟ, ᱥᱮ ᱵᱟᱵᱚᱱ ᱥᱟᱡᱟᱜ ᱠᱟᱱᱟ ᱟᱵᱚ ᱦᱚᱲ᱾ ᱢᱟ ᱛᱚᱵᱮ ᱵᱮᱱᱟᱣ ᱛᱟᱦᱮᱱ ᱛᱟᱵᱚᱱ ᱯᱮ ᱱᱤᱭᱟᱹ ᱟᱹᱫᱤᱵᱟᱹᱥᱤ ᱱᱟᱣᱟ ᱦᱩᱫᱤᱥ ᱨᱮ᱾ ᱟᱨ ᱱᱤᱭᱟᱹ ᱪᱮᱱᱮᱞ ᱱᱟᱣᱟ ᱜᱮᱭᱟ, ᱟᱨ ᱢᱚᱡᱽ ᱢᱚᱡᱽ ᱠᱟᱛᱷᱟ ᱟᱯᱮ ᱴᱷᱮᱱ ᱛᱟᱞᱟᱨᱮᱧ ᱟᱹᱜᱩᱭᱟ᱾ ᱟᱨ ᱚᱱᱟ ᱞᱟᱹᱜᱤᱫ ᱫᱚ ᱥᱟᱵᱥᱠᱨᱟᱭᱤᱵ ᱯᱮ ᱟᱨ ᱞᱟᱭᱤᱠ ᱯᱮ ᱟᱨ ᱵᱮᱞ ᱟᱭᱠᱚᱱ ᱦᱚᱸ ᱫᱟᱵᱟᱣ ᱯᱮ᱾ ᱟᱨ ᱡᱟᱫᱟ ᱥᱮ ᱥᱚᱵᱥᱮ ᱵᱟᱹᱲᱤ ᱵᱟᱛ ᱫᱚ ᱥᱮᱭᱟᱨ ᱯᱮ, ᱛᱤᱱᱟᱹᱜ ᱯᱮ ᱥᱮᱭᱟᱨᱟ ᱩᱱᱟᱹᱜ ᱨᱟᱹᱥᱠᱟᱹᱧ ᱟᱹᱭᱠᱟᱹᱣᱟ᱾ ᱟᱨ ᱟᱯᱮ ᱠᱚᱴᱷᱮᱱ ᱵᱟᱹᱲᱦᱤᱭᱟᱹ ᱵᱟᱹᱲᱦᱤᱭᱟᱹ ᱵᱷᱤᱰᱤᱭᱳ ᱟᱹᱜᱩ ᱫᱟᱲᱮᱭᱟᱜᱼᱟ᱾ ᱢᱟ ᱛᱚᱵᱮ ᱟᱵᱚ ᱧᱟᱯᱟᱢᱚᱜᱼᱟ, ᱥᱟᱹᱜᱩᱱ ᱡᱚᱦᱟᱨ᱾ ᱦᱮᱸ, ᱜᱨᱟᱣᱩᱱᱰ ᱨᱤᱯᱳᱨᱴᱤᱝ ᱯᱮ ᱧᱮᱞ ᱠᱮᱫᱤᱧᱟ, ᱪᱮᱫ ᱞᱮᱠᱟ ᱯᱮ ᱟᱹᱭᱠᱟᱹᱣ ᱠᱮᱫᱟ? ᱪᱮᱫ ᱞᱮᱠᱟ ᱯᱷᱤᱞᱤᱝ ᱟᱹᱭᱠᱟᱹᱜ ᱠᱟᱱᱟ? ᱟᱜᱟᱨ ᱟᱯᱮ ᱱᱤᱭᱟᱹ ᱥᱚᱢᱟᱡᱽᱫᱟᱨ ᱦᱚᱲ ᱠᱟᱱ ᱠᱷᱟᱡ ᱯᱮ, ᱟᱨ ᱥᱚᱢᱟᱡᱽᱫᱟᱨ ᱦᱚᱲ ᱢᱟᱯᱮ ᱠᱟᱱ ᱜᱮ, ᱛᱚ ᱱᱟᱥᱮ ᱜᱩᱱᱟᱹᱱᱚᱜ ᱛᱟᱵᱚᱱ ᱯᱮ᱾ ᱱᱤᱭᱟᱹ ᱪᱮᱫ ᱠᱟᱱᱟ? ᱟᱯᱮ ᱯᱮ ᱧᱮᱞ ᱮᱫᱟ ᱵᱚᱞᱮ ᱢᱟᱹᱡᱷᱤ ᱛᱷᱟᱱ, ᱥᱮᱛᱟᱜ ᱚᱱᱟ ᱟᱛᱳ ᱠᱟᱱᱟ, ᱥᱮᱛᱟᱜ ᱚᱰᱳᱠ ᱵᱚᱞᱚ ᱫᱟᱬᱟ ᱵᱟᱲᱟᱭ ᱠᱩᱞᱦᱤ ᱨᱮ, ᱪᱮᱫ ᱞᱮᱠᱟ ᱧᱮᱞᱚᱜ ᱠᱟᱱ ᱛᱟᱵᱚᱱᱟ ᱢᱟᱹᱡᱷᱤ ᱛᱷᱟᱱ? ᱱᱟᱥᱮ ᱜᱩᱱᱟᱹᱱᱚᱜ ᱛᱟᱵᱚᱱ ᱯᱮ᱾ ᱢᱚᱡᱽ ᱵᱟᱝ ᱧᱮᱞᱚᱜ ᱠᱟᱱᱟ᱾ ᱪᱟᱞᱟᱜ ᱠᱟᱱᱟ ᱯᱮ ᱫᱤᱠᱩ ᱯᱩᱥᱤᱭᱟᱜ ᱟᱛᱳ ᱨᱮ, ᱚᱸᱰᱮ ᱟᱯᱮ ᱪᱮᱫ ᱯᱮ ᱧᱮᱞ ᱮᱫᱟ? ᱞᱟᱦᱟ ᱠᱷᱚᱡ ᱭᱟ ᱵᱟᱡᱽᱨᱚᱝ ᱵᱚᱞᱤᱭᱟᱜ ᱥᱛᱷᱟᱱ ᱯᱮ ᱧᱟᱢ ᱮᱫᱟ, ᱭᱟ ᱠᱟᱹᱞᱤ ᱢᱟᱭᱟᱜ, ᱭᱟ ᱫᱮᱵᱤ ᱢᱟᱭᱟᱜ, ᱚᱱᱠᱟ ᱟᱥᱛᱷᱟ ᱢᱮᱱᱟᱜ ᱛᱟᱠᱚᱣᱟ᱾ ᱟᱵᱚᱣᱟᱜ ᱢᱟ ᱢᱟᱹᱡᱷᱤ ᱛᱷᱟᱱ ᱜᱮ ᱱᱟ, ᱱᱟᱥᱮᱭᱟᱜ ᱠᱷᱟᱹᱞᱤ ᱱᱤᱭᱟᱹ ᱫᱚ ᱧᱮᱞ ᱡᱚᱛᱚᱱ ᱦᱚᱸ ᱵᱟᱝ ᱜᱟᱱᱚᱜ ᱠᱟᱱᱟ᱾ ᱵᱟᱰᱟᱭ ᱜᱤᱭᱟᱹᱧ ᱢᱟᱹᱡᱷᱤ ᱛᱷᱟᱱ ᱦᱚᱸ ᱡᱚ ᱢᱟᱹᱡᱷᱤ ᱵᱟᱵᱟ ᱦᱮᱱᱟᱜ ᱠᱚ, ᱱᱩᱠᱩ ᱦᱚᱸ ᱢᱚᱡᱽ ᱛᱮ ᱵᱟᱠᱚ ᱫᱮᱵᱟ ᱥᱮᱵᱟᱭᱮᱫᱟ᱾ ᱪᱮᱫᱟᱜ? ᱩᱱᱠᱩ ᱢᱟ ᱮᱱᱛᱮᱫ ᱦᱤᱱᱫᱩ ᱫᱮᱣᱛᱟ ᱠᱚ ᱟᱫᱮᱨ ᱠᱟᱜ ᱠᱚᱣᱟ᱾ ᱵᱟᱡᱽᱨᱚᱝ ᱵᱚᱞᱤ ᱯᱩᱡᱟᱹᱣᱭᱟ, ᱦᱟᱹᱱᱤ ᱯᱩᱡᱟᱹᱣᱭᱟ, ᱱᱩᱭ ᱯᱩᱡᱟᱹᱣᱭᱟ᱾ ᱱᱤᱭᱟᱹ ᱠᱟᱛᱷᱟ ᱟᱥᱠᱮᱛ ᱯᱮ ᱟᱹᱭᱠᱟᱹᱣᱟ ᱯᱮ᱾ ᱪᱮᱫᱟᱜ ᱵᱤᱥᱣᱟᱹᱥ ᱵᱟᱯᱮ ᱟᱹᱭᱠᱟᱹᱣ ᱫᱟ ᱢᱟᱹᱡᱷᱤ ᱛᱷᱟᱱ ᱨᱮ ᱟᱯᱮ ᱫᱚ ᱦᱚᱲ ᱫᱚ? ᱛᱚ ᱪᱮᱫᱟᱜ ᱯᱮ ᱢᱟᱹᱡᱷᱤ ᱛᱷᱟᱱᱚᱜ ᱠᱟᱱᱟ? ᱪᱮᱫᱟᱜ ᱯᱮ ᱫᱚᱦᱚᱭᱮᱫᱟ ᱢᱟᱹᱡᱷᱤ ᱛᱷᱟᱱ ᱫᱚ? ᱤᱧ ᱧᱮᱞ ᱠᱟᱜ ᱠᱚᱣᱟ ᱵᱚᱞᱮ ᱚᱱᱠᱟ ᱚᱱᱠᱟᱱ ᱦᱚᱲ ᱵᱚᱞᱮ ᱢᱟᱹᱡᱷᱤ ᱦᱟᱲᱟᱢ ᱢᱮᱱᱟᱜ ᱠᱚᱣᱟ, ᱡᱮ ᱵᱚᱞᱮ ᱵᱟᱨᱦᱮ ᱫᱚ ᱢᱟᱹᱡᱷᱤ ᱛᱷᱟᱱ ᱟᱡ ᱢᱟᱹᱡᱷᱤ ᱦᱟᱲᱟᱢᱮ ᱞᱮᱠᱷᱟᱜ ᱠᱟᱱᱟ, ᱟᱨ ᱚᱲᱟᱜ ᱨᱮᱫᱚ ᱪᱤᱞᱤ ᱫᱮᱵᱤ ᱵᱟᱭ ᱠᱟᱹᱞᱤ ᱢᱟᱭ ᱟᱫᱮᱨ ᱠᱟᱠᱚᱣᱟ᱾ ᱟᱫᱚ ᱱᱤᱭᱟᱹ ᱪᱮᱫ ᱞᱮᱠᱟᱱ ᱥᱚᱢᱟᱡᱽ ᱠᱟᱱ ᱛᱟᱵᱚᱱᱟ? ᱱᱟᱥᱮ ᱜᱩᱱᱟᱹᱱᱚᱜ ᱛᱟᱵᱚᱱ ᱯᱮᱥᱮ᱾ ᱱᱟᱥᱮᱭᱟᱜ ᱤᱧ ᱵᱟᱝ ᱯᱟᱵᱟᱨ ᱵᱟᱹᱧ ᱧᱟᱢ ᱮᱫᱟ, ᱵᱟᱠᱷᱟᱡ 12ᱧ ᱵᱟᱡᱟᱣ ᱩᱛᱟᱹᱨ ᱠᱟᱛᱟ ᱯᱮᱭᱟ ᱟᱯᱮᱭᱟᱜ, ᱵᱩᱡᱷᱟᱹᱣ? ᱵᱟᱠᱷᱟᱡ ᱫᱚ ᱪᱮᱫ ᱤᱧ ᱢᱮᱱᱟ? ᱯᱟᱵᱟᱨᱤᱧ ᱧᱟᱢ ᱞᱮᱠᱷᱟᱡ ᱱᱟᱥᱮᱭᱟᱜ ᱵᱟᱝ, ᱥᱮ ᱥᱟᱯᱳᱨᱴ ᱤᱧ ᱧᱟᱢ ᱞᱮᱠᱷᱟᱡ, ᱟᱢ ᱞᱮᱠᱟᱱ ᱢᱟᱹᱡᱷᱤ ᱦᱟᱲᱟᱢ ᱠᱟᱱᱟᱢ ᱥᱮ ᱟᱛᱳ ᱨᱮ ᱢᱚᱬᱮ ᱦᱚᱲ ᱛᱷᱟᱨ ᱛᱷᱟᱨ ᱞᱟᱝ ᱛᱷᱟᱨ ᱛᱷᱟᱨᱟᱣ ᱦᱚᱪᱚ ᱢᱮᱭᱟ ᱵᱚᱞᱮ᱾ ᱱᱟᱥᱮ ᱜᱩᱱᱟᱹᱱᱚᱜ ᱛᱟᱵᱚᱱ ᱯᱮ᱾ ᱱᱤᱭᱟᱹ ᱠᱚ ᱠᱟᱛᱷᱟ ᱪᱮᱫ ᱤᱧ ᱨᱚᱲ ᱮᱫᱟ ᱤᱧ? ᱤᱧ ᱫᱚ ᱥᱛᱷᱤᱛᱤ ᱦᱤᱥᱟᱹᱵ ᱛᱮᱧ ᱨᱚᱲ ᱮᱫᱟ, ᱵᱟᱠᱷᱟᱡ ᱤᱧ ᱫᱚ ᱯᱷᱟᱞᱛᱩ ᱮᱜᱮᱨ ᱪᱮᱫ ᱤᱧ ᱧᱟᱢ ᱮᱫᱟ? ᱪᱮᱫ ᱜᱮ ᱵᱟᱹᱧ ᱧᱟᱢᱟ᱾ ᱟᱜᱟᱨ ᱥᱚᱢᱚᱡᱽᱫᱟᱨ ᱜᱮ ᱠᱷᱟᱱ ᱯᱮ, ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱡᱟᱭᱜᱟ ᱡᱟᱭᱜᱟ ᱨᱮ ᱯᱳᱸᱣᱪᱷᱟᱣ ᱛᱟᱵᱚᱱ ᱯᱮ, ᱟᱨ ᱡᱟᱜᱽᱨᱩᱠᱛᱟ ᱟᱹᱜᱩᱭ ᱛᱟᱵᱚᱱ ᱯᱮ ᱥᱚᱢᱟᱡᱽ ᱨᱮ᱾ ᱟᱯᱮ ᱱᱤᱭᱟᱹ ᱦᱩᱫᱤᱥᱚᱜ ᱯᱮ, ᱢᱟᱹᱡᱷᱤ ᱛᱷᱟᱱ ᱪᱮᱫ ᱠᱟᱱ ᱛᱟᱵᱚᱱᱟ? ᱟᱨᱮ ᱟᱵᱚᱨᱮᱱ ᱦᱟᱯᱲᱟᱢ ᱠᱚ ᱫᱚᱦᱚ ᱡᱚᱜᱟᱣ ᱟᱹᱜᱩ ᱟᱠᱟᱫᱟ᱾ ᱩᱱᱠᱩ ᱦᱚᱸᱠᱚ ᱪᱮᱫ ᱠᱚ ᱵᱟᱰᱟᱭ ᱛᱮ ᱱᱤᱭᱟᱹ ᱢᱟᱹᱡᱷᱤ ᱛᱷᱟᱱ ᱪᱮᱫ ᱠᱟᱱᱟ, ᱚᱱᱟ ᱠᱚ ᱫᱚᱦᱚ ᱟᱹᱜᱩ ᱟᱠᱟᱫᱟ᱾ ᱟᱨ ᱟᱯᱮ ᱜᱮ ᱵᱟᱯᱮ ᱡᱚᱛᱚᱱᱟ ᱥᱮ ᱵᱟᱯᱮ ᱫᱮᱣᱟ ᱥᱮᱣᱟᱭᱟ, ᱢᱟᱹᱡᱷᱤ ᱦᱟᱲᱟᱢ ᱪᱮᱫᱟᱜ ᱯᱮ ᱫᱚ ᱛᱟᱦᱮᱱ ᱠᱟᱱᱟ ᱛᱚᱵᱮ? ᱥᱮ ᱟᱹᱛᱩ ᱢᱚᱬᱮ ᱦᱚᱲ ᱦᱚᱸᱧ, ᱟᱹᱛᱩ ᱦᱚᱲ ᱦᱚᱸᱧ ᱠᱩᱞᱤᱭᱮᱫ ᱯᱮᱭᱟ, ᱟᱯᱮ ᱪᱮᱫᱟᱜ ᱯᱮ ᱫᱚᱦᱚᱭᱮᱫ ᱠᱚᱣᱟ ᱢᱟᱹᱡᱷᱤ ᱦᱟᱲᱟᱢ ᱠᱚ? ᱥᱮ ᱚᱱᱟ ᱵᱟᱯᱮ ᱧᱮᱞ ᱠᱚ, ᱵᱟᱯᱮ ᱢᱮᱛᱟᱭ ᱠᱟᱱ ᱠᱷᱟᱡ ᱢᱟᱹᱡᱷᱤ ᱦᱟᱲᱟᱢ ᱪᱟᱜ ᱮᱢ ᱥᱟᱯᱷᱟᱭᱮᱫᱟ, ᱪᱟᱜ ᱮᱢ ᱪᱤᱠᱟᱹᱭᱮᱫᱟ? ᱥᱟᱯᱳᱨᱴ ᱮᱭᱟᱢ ᱛᱚ ᱢᱟᱹᱡᱷᱤ ᱦᱟᱲᱟᱢ ᱦᱚᱸ, ᱢᱟᱹᱡᱷᱤ ᱦᱟᱲᱟᱢ ᱦᱚᱸ ᱵᱟᱢ ᱥᱟᱯᱳᱨᱴ ᱮᱭᱟ ᱟᱢ ᱢᱟ᱾ ᱟᱵᱚ ᱦᱚᱲ ᱵᱟᱝ, ᱞᱮᱞᱦᱟ ᱢᱩᱪᱟᱹᱫ ᱜᱮ ᱵᱟᱥ ᱦᱟᱺᱰᱤ ᱯᱟᱹᱣᱨᱟᱹ ᱨᱮᱜᱮ ᱡᱚᱵᱮ ᱠᱚᱜ ᱢᱮ, ᱤᱱᱟᱹ ᱠᱟᱥᱮ ᱵᱟᱫ ᱚᱠᱚᱭ ᱦᱚᱸ ᱵᱟᱝ, ᱪᱮᱫ ᱦᱚᱸ ᱵᱟᱝ᱾ ᱪᱮᱫ ᱵᱟᱝ ᱤᱧ ᱢᱮᱱ, ᱱᱤᱭᱟᱹ ᱟᱹᱫᱤᱵᱟᱹᱥᱤ ᱱᱟᱣᱟ ᱦᱩᱫᱤᱥ ᱟᱭᱢᱟ ᱞᱮᱠᱟᱱ ᱠᱟᱛᱷᱟᱭ ᱪᱮᱫ ᱟᱯᱮ ᱢᱮᱱᱫᱟ᱾ ᱟᱯᱮ ᱪᱮᱫ ᱤᱧ ᱪᱮᱫ ᱟᱯᱮᱭᱟ? ᱟᱯᱮ ᱵᱩᱫᱽᱫᱷᱤᱢᱟᱱ ᱜᱮᱭᱟ ᱯᱮ, ᱞᱮᱠᱤᱱ ᱱᱟᱥᱮᱭᱟᱜ ᱵᱟᱝ ᱥᱟᱹᱦᱤ ᱟᱨ ᱜᱟᱞᱟᱛ ᱵᱟᱯᱮ ᱧᱮᱞ ᱴᱷᱤᱠ ᱫᱟ᱾ ᱟᱫᱚ ᱥᱟᱹᱦᱤ ᱟᱨ ᱜᱟᱞᱟᱛ ᱵᱟᱯᱮ ᱧᱮᱞ ᱴᱷᱤᱠ ᱫᱟ, ᱚᱱᱟ ᱨᱮᱱᱟᱜ ᱢᱤᱫ ᱵᱟᱨ ᱠᱟᱛᱷᱟᱧ ᱨᱚᱲ ᱫᱟ᱾ ᱟᱫᱚ ᱚᱱᱟ ᱢᱤᱫ ᱵᱟᱨ ᱠᱟᱛᱷᱟᱧ ᱨᱚᱲ ᱠᱷᱟᱱ ᱫᱚ ᱟᱯᱮ ᱪᱟᱸᱰ ᱯᱮ ᱟᱹᱭᱠᱟᱹᱣᱟ, ᱥᱤᱨᱜᱟᱹᱫ ᱯᱮ ᱟᱹᱭᱠᱟᱹᱣᱟ᱾ ᱡᱟᱦᱟᱸ ᱞᱮᱠᱟ ᱚᱱᱟ ᱥᱟᱹᱦᱤ ᱥᱟᱣᱟᱞᱤᱧ ᱥᱟᱣᱟᱞ ᱯᱮᱭᱟ ᱵᱟᱝ, ᱪᱮᱫ ᱵᱟᱹᱲᱤᱡ ᱵᱟᱹᱲᱤᱡ ᱮᱜᱮᱨ ᱢᱚᱱᱮᱭᱟᱹᱧ ᱠᱟᱱᱟ᱾ ᱟᱨ ᱪᱮᱫᱟᱜ ᱤᱧ ᱮᱜᱮᱨᱟ? ᱤᱧ ᱢᱚᱪᱟ ᱜᱟᱱᱫᱟᱜ ᱛᱤᱧᱟᱹ᱾ ᱞᱮᱠᱤᱱ ᱟᱯᱮ ᱥᱚᱢᱚᱡᱽᱫᱟᱨ ᱜᱮᱭᱟ ᱥᱮ ᱵᱟᱯᱮ ᱥᱚᱢᱚᱡᱽᱫᱟᱨᱟ? ᱤᱧ ᱢᱮᱱ ᱞᱮᱠᱷᱟᱱ ᱤᱧ ᱫᱚ ᱱᱤᱭᱟᱹ ᱤᱭᱩᱴᱩᱵᱽ ᱢᱟᱫᱽᱫᱷᱚᱢ ᱛᱮ ᱵᱟᱹᱲᱤᱡ ᱵᱟᱹᱲᱤᱡ ᱤᱧ ᱮᱜᱮᱨ ᱯᱮᱭᱟ᱾ ᱪᱮᱫᱟᱜ ᱜᱟᱛᱮ ᱠᱚᱲᱟ ᱠᱚ ᱢᱤᱛᱟᱹᱧ ᱠᱟᱱ, ᱱᱩᱠᱩ ᱠᱚᱫᱚ ᱭᱟ ᱵᱟᱠᱚ ᱵᱩᱡᱷᱟᱹᱣᱟ ᱥᱮ ᱦᱚᱲ ᱵᱟᱠᱚ ᱵᱩᱡᱷᱟᱹᱣᱟ, ᱱᱩᱠᱩ ᱵᱟᱹᱲᱤᱡ ᱵᱟᱹᱲᱤᱡ ᱮᱜᱮᱨ ᱠᱚᱢ ᱥᱮ᱾ ᱟᱫᱚ ᱪᱮᱫᱟᱜ ᱤᱧ ᱢᱚᱪᱟᱭ ᱛᱤᱧ ᱵᱟᱹᱲᱤᱡ ᱛᱤᱧᱟᱹ ᱤᱧᱟᱹᱜ? ᱥᱚᱢᱚᱡᱽᱫᱟᱨ ᱫᱚ ᱩᱱᱠᱩ ᱠᱚ ᱦᱩᱭᱩᱜ ᱠᱟᱱᱟ ᱡᱮ ᱵᱚᱞᱮ ᱟᱢ ᱯᱮᱭᱟᱨ ᱛᱮᱢ ᱥᱚᱢᱡᱷᱟᱣ ᱠᱚ ᱥᱮ ᱯᱮᱭᱟᱨ ᱛᱮ ᱞᱟᱹᱭ ᱟᱠᱚ ᱢᱮ, ᱩᱱᱠᱩ ᱠᱚ ᱦᱩᱭᱩᱜ ᱠᱟᱱᱟ᱾ ᱟᱫᱚ ᱚᱱᱟ ᱠᱚ ᱵᱟᱝ, ᱥᱚᱢᱟᱡᱽᱫᱟᱨ ᱞᱮᱠᱟ ᱵᱮᱱᱟᱜ ᱛᱟᱵᱚᱱ ᱯᱮ᱾ ᱥᱚᱢᱟᱡᱽ ᱪᱮᱫ ᱞᱮᱠᱟᱛᱮ ᱟᱜᱮ ᱵᱚᱫᱞᱟᱜ ᱛᱟᱵᱚᱱᱟ, ᱪᱮᱫ ᱞᱮᱠᱟᱛᱮ ᱯᱚᱨᱤᱵᱚᱨᱛᱚᱱ ᱦᱩᱭᱩᱜ ᱛᱟᱵᱚᱱᱟ, ᱚᱱᱟ ᱵᱚᱱ ᱜᱩᱱᱟᱹᱱᱚᱜᱼᱟ ᱟᱵᱚ ᱫᱚ᱾ ᱟᱵᱚ ᱫᱚ ᱪᱮᱫ ᱤᱧ ᱢᱮᱱᱟ, ᱢᱟᱹᱡᱷᱤ ᱛᱷᱟᱱ ᱨᱮᱱᱟᱜ ᱠᱟᱛᱷᱟ ᱠᱟᱱ ᱛᱟᱵᱚᱱᱟ᱾ ᱪᱮᱫᱟᱜ ᱟᱵᱚᱣᱟᱜ ᱢᱟᱹᱡᱷᱤ ᱛᱷᱟᱱ ᱟᱵᱚᱣᱟᱜ ᱡᱚᱱᱚᱢ ᱡᱚᱱᱚᱢ ᱠᱷᱚᱱ ᱱᱤᱭᱟᱹ ᱧᱮᱞ ᱦᱤᱡᱩᱜ ᱠᱟᱱ ᱛᱟᱵᱚᱱᱟ, ᱵᱚᱞᱮ ᱢᱟᱹᱡᱷᱤ ᱛᱷᱟᱱ ᱠᱟᱱ ᱛᱟᱵᱚᱱᱟ᱾ ᱞᱮᱠᱤᱱ ᱟᱛᱳ ᱢᱚᱬᱮ ᱦᱚᱲ ᱦᱚᱸ ᱫᱷᱮᱭᱟᱱᱟᱜ ᱯᱮ, ᱟᱨ ᱡᱚ ᱟᱛᱳ ᱨᱮᱱ ᱦᱚᱲ ᱦᱮᱱᱟᱜ ᱵᱚᱱ, ᱩᱱᱠᱩ ᱦᱚᱸ ᱟᱵᱚ ᱵᱚᱱ ᱧᱮᱞ ᱡᱚᱛᱚᱱᱟᱜᱼᱟ, ᱫᱷᱮᱭᱟᱱᱟᱜᱼᱟ ᱵᱚᱱ, ᱵᱚᱞᱮ ᱱᱤᱭᱟᱹ ᱟᱵᱚᱣᱟᱜ ᱢᱟᱹᱡᱷᱤ ᱛᱷᱟᱱ ᱠᱟᱱᱟ᱾ ᱟᱜᱟᱨ ᱵᱟᱝ ᱵᱮᱱᱟᱜ ᱠᱟᱱ ᱠᱷᱟᱡ ᱫᱚ ᱪᱟᱸᱫᱟᱭ ᱟᱨ ᱯᱟᱹᱣᱨᱟᱹ ᱯᱮ ᱧᱩ ᱠᱚᱜ ᱠᱟᱱᱟ 50-60 ᱴᱟᱠᱟ ᱨᱮᱱᱟᱜ᱾ ᱯᱟᱱ ᱯᱩᱨᱤ ᱯᱮ ᱡᱚᱢ ᱮᱫᱟ 50-60 ᱴᱟᱠᱟ ᱨᱮᱱᱟᱜ᱾ ᱟᱜᱟᱨ 10 ᱴᱟᱠᱟ ᱠᱟᱛᱮ ᱯᱨᱚᱛᱮᱠ ᱢᱟᱹᱦᱱᱟᱹ ᱦᱟᱯᱛᱟ ᱯᱮ ᱫᱚᱦᱚ ᱞᱟᱹᱜᱤᱫ ᱢᱟᱹᱡᱷᱤ ᱛᱷᱟᱱ ᱧᱩᱛᱩᱢ ᱛᱮ, ᱫᱚ ᱵᱚᱞᱮ ᱟᱹᱰᱤ ᱵᱚᱫᱞᱟᱣ ᱦᱩᱭᱩᱜᱼᱟ᱾ ᱞᱮᱠᱤᱱ ᱚᱱᱟ ᱠᱚ ᱚᱠᱚᱭ ᱠᱟᱹᱢᱤᱭᱟ? ᱚᱠᱚᱭ ᱠᱟᱹᱢᱤᱭᱟ ᱚᱱᱟ ᱠᱚ? ᱚᱠᱚᱭ ᱡᱟᱢᱟᱭᱟ? ᱡᱟᱢᱟᱭ ᱠᱷᱟᱡ ᱢᱟ ᱯᱟᱹᱣᱨᱟᱹᱭ ᱧᱩᱭ, ᱥᱮ ᱟᱹᱛᱩ ᱨᱮᱱᱟᱜ ᱯᱚᱭᱥᱟ ᱛᱟᱦᱮᱱ ᱠᱷᱟᱡ ᱚᱱᱟ ᱦᱚᱸ ᱯᱟᱹᱣᱨᱟᱹᱭ ᱧᱩᱭ᱾ ᱟᱨ ᱪᱮᱫ ᱵᱤᱠᱟᱥᱚᱜᱼᱟ ᱥᱚᱢᱟᱡᱽ ᱨᱮᱱᱟᱜ? ᱪᱮᱫ ᱵᱤᱠᱟᱥ ᱵᱟᱝ ᱵᱤᱠᱟᱥᱚᱜᱼᱟ᱾ ᱥᱟᱹᱨᱤᱧ ᱢᱮᱱᱫᱟ, ᱟᱜᱟᱨ ᱤᱧ ᱴᱷᱮᱱ ᱯᱟᱣᱟᱨ ᱛᱟᱦᱮᱱ ᱠᱷᱟᱡ ᱵᱟᱝ, ᱠᱟᱹᱴᱩᱵ ᱩᱫᱩᱜ ᱠᱟᱛᱮᱧ ᱨᱚᱲ ᱮᱫᱟ, ᱦᱚᱲᱤᱧ ᱛᱷᱟᱨ ᱛᱷᱟᱨᱟᱣ ᱦᱚᱪᱚ ᱠᱚᱣᱟ᱾ ᱚᱱᱠᱟᱱ ᱥᱟᱣᱟᱞ ᱢᱮᱱᱟᱜᱼᱟ ᱥᱚᱢᱟᱡᱽ ᱨᱮ, ᱟᱵᱚ ᱛᱟᱞᱟᱨᱮ᱾ ᱞᱮᱠᱤᱱ ᱚᱱᱟ ᱠᱚ ᱥᱟᱣᱟᱞ ᱫᱚ ᱚᱠᱚᱭ ᱦᱚᱸᱠᱚ ᱧᱮᱞ ᱴᱷᱤᱠᱟ᱾ ᱟᱨ ᱧᱮᱞ ᱴᱷᱤᱠ ᱨᱮᱦᱚᱸ ᱭᱟᱨ ᱢᱤᱫ ᱟᱲᱮ ᱠᱟᱢ ᱥᱮ, ᱵᱷᱟᱲ ᱢᱮ ᱡᱟᱭ᱾ ᱚᱱᱠᱟᱜ ᱠᱟᱱ ᱛᱟᱵᱚᱱᱟ ᱟᱵᱚ ᱥᱚᱢᱟᱡᱽ ᱦᱚᱸ, ᱵᱷᱟᱲ ᱪᱟᱞᱟᱜ ᱠᱟᱱᱟ, ᱵᱷᱟᱲ ᱨᱮ ᱪᱟᱞᱟᱜ ᱠᱟᱱᱟ᱾ ᱪᱮᱫᱟᱜ ᱥᱟᱣᱟᱞ ᱵᱚᱱ ᱥᱟᱣᱟᱞ ᱮᱫᱟ ᱛᱚ, ᱚᱱᱟ ᱵᱷᱟᱲ ᱨᱮᱜᱮ ᱪᱟᱞᱟᱜ ᱠᱟᱱ ᱛᱟᱵᱚᱱᱟ ᱥᱚᱢᱟᱡᱽ ᱦᱚᱸ, ᱯᱚᱨᱤᱵᱟᱨ ᱦᱚᱸ, ᱟᱛᱳ ᱦᱚᱸ, ᱥᱟᱶ ᱥᱟᱶᱛᱮ ᱫᱤᱥᱚᱢ ᱦᱚᱸ᱾ ᱱᱤᱭᱟᱹ ᱠᱚᱫᱚ ᱵᱟᱵᱚᱱ ᱫᱷᱮᱭᱟᱱᱟᱜᱼᱟ᱾ ᱚᱱᱟ ᱵᱷᱟᱲ ᱨᱮ ᱪᱟᱞᱟᱜ ᱠᱟᱱᱟ᱾ ᱦᱮᱸ ᱢᱟ ᱛᱚᱵᱮ, ᱵᱟᱹᱧ ᱨᱚᱲᱟ, ᱨᱚᱲ ᱠᱷᱟᱡ ᱟᱨᱦᱚᱸ ᱪᱟᱬ ᱯᱮ ᱟᱹᱭᱠᱟᱹᱣᱟ᱾ ᱪᱮᱫᱟᱜ? ᱟᱜᱟᱨ ᱱᱤᱭᱟᱹ ᱤᱧᱨᱮᱱ ᱛᱤᱱᱟᱹᱜ ᱥᱟᱯᱳᱨᱴᱤᱭᱟᱨ ᱢᱮᱱᱟᱜ ᱯᱮᱭᱟ, ᱟᱜᱟᱨ ᱤᱧ ᱠᱟᱛᱷᱟ ᱯᱮ ᱵᱩᱡᱷᱟᱹᱣᱮᱫ ᱠᱟᱱ ᱠᱷᱟᱡ, ᱛᱚ ᱱᱤᱭᱟᱹ ᱵᱷᱤᱰᱤᱭᱳ ᱫᱟᱭᱟ ᱠᱟᱛᱮ ᱥᱮᱭᱟᱨ ᱛᱟᱵᱚᱱ ᱯᱮ, ᱡᱟᱫᱟ ᱯᱷᱟᱭᱞᱟᱣ ᱛᱟᱵᱚᱱ ᱯᱮ᱾ ᱟᱨ ᱡᱟᱭᱜᱟ ᱡᱟᱭᱜᱟ ᱯᱷᱟᱭᱞᱟᱣ ᱛᱟᱵᱚᱱ ᱠᱟᱛᱮ ᱱᱤᱭᱟᱹ, ᱟᱨ ᱱᱤᱭᱟᱹ ᱪᱮᱱᱮᱞ ᱱᱟᱣᱟ ᱜᱮᱛᱤᱧᱟ, ᱥᱟᱯᱳᱨᱴ ᱯᱮ᱾ ᱛᱤᱱᱟᱹᱜ ᱯᱮ ᱥᱟᱯᱳᱨᱴ ᱯᱮ ᱥᱟᱯᱳᱨᱴᱼᱟ, ᱩᱱᱟᱹᱜ ᱜᱮ ᱨᱟᱹᱥᱠᱟᱹᱧ ᱟᱹᱭᱠᱟᱹᱣᱟ᱾ ᱟᱨ ᱱᱤᱭᱟᱹ ᱡᱩᱜᱽ ᱤᱧ ᱠᱟᱛᱷᱟᱧ ᱨᱚᱲ ᱠᱮᱫᱟ ᱵᱟᱝ, ᱱᱤᱭᱟᱹ ᱟᱵᱚ ᱵᱤᱠᱟᱥ ᱞᱟᱹᱜᱤᱫ ᱜᱮ᱾ ᱞᱮᱠᱤᱱ ᱱᱤᱭᱟᱹ ᱟᱞᱚᱯᱮ ᱮᱸᱫᱽᱨᱮᱭᱟᱜᱼᱟ᱾ ᱟᱨ ᱱᱤᱭᱟᱹ ᱫᱚ ᱠᱟᱛᱷᱟ ᱥᱟᱹᱦᱤ ᱠᱟᱛᱷᱟ ᱠᱟᱱᱟ᱾ ᱪᱮᱫᱟᱜ ᱟᱯᱮ ᱜᱮ ᱟᱜᱟᱨ ᱤᱧ ᱱᱤᱭᱟᱹ ᱡᱟᱭᱜᱟ ᱯᱮ ᱛᱟᱦᱮᱱᱟ ᱟᱯᱮ ᱜᱮ ᱵᱟᱝ, ᱛᱚᱵᱮ ᱵᱩᱡᱷᱟᱹᱣ ᱧᱟᱢᱟ ᱪᱮᱫᱟᱜ ᱮᱜᱮᱨ ᱠᱟᱱᱟ, ᱪᱮᱫᱟᱜ ᱮ ᱨᱚᱲ ᱮᱫᱟ᱾ ᱱᱤᱭᱟᱹ ᱢᱟᱹᱡᱷᱤ ᱛᱷᱟᱱ ᱨᱮᱱᱟᱜ ᱡᱚ ᱯᱨᱚᱵᱞᱮᱢ ᱠᱟᱱ, ᱱᱤᱭᱟᱹ ᱦᱟᱨᱮᱠ ᱟᱛᱳ ᱨᱮᱜᱮ ᱢᱮᱱᱟᱜᱼᱟ᱾ ᱢᱤᱫ ᱵᱟᱨᱭᱟ ᱟᱛᱳ ᱨᱮᱫᱚ ᱵᱟᱹᱱᱩᱜᱼᱟ, ᱦᱟᱨᱮᱠ ᱟᱛᱳ ᱨᱮᱜᱮ᱾ ᱟᱨ ᱱᱤᱭᱟᱹ ᱦᱟᱨᱮᱠ ᱟᱛᱳ ᱨᱮᱱ ᱦᱚᱲ ᱦᱚᱸᱧ ᱢᱮᱛᱟᱣ ᱠᱟᱱᱟ, ᱦᱟᱨᱮᱠ ᱟᱛᱳ ᱨᱮᱱ ᱢᱟᱹᱡᱷᱤ ᱦᱟᱲᱟᱢ ᱤᱧ ᱢᱮᱛᱟᱣ ᱠᱚ ᱠᱟᱱᱟ᱾ ᱢᱟ ᱛᱚᱵᱮ ᱤᱱᱟᱹᱜ ᱜᱤᱧ ᱨᱚᱲᱟ᱾ ᱢᱟ ᱛᱚᱵᱮ ᱥᱮᱭᱟᱨ ᱯᱮ, ᱞᱟᱭᱤᱠ ᱯᱮ, ᱥᱟᱵᱥᱠᱨᱟᱭᱤᱵ ᱯᱮ, ᱟᱨ ᱱᱤᱭᱟᱹ ᱪᱮᱱᱮᱞ ᱵᱟᱲᱦᱟᱣ ᱛᱟᱵᱚᱱ ᱯᱮ᱾ ᱢᱟ ᱛᱚᱵᱮ ᱥᱟᱱᱟᱢ ᱠᱚ ᱟᱨ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱡᱚᱦᱟᱨ ᱜᱮ᱾